ᱜᱟᱛᱮ ᱠᱚ, ᱴᱟᱭᱴᱮᱞ ᱟᱨ ᱛᱷᱟᱢᱵᱱᱮᱞ ᱧᱮᱞᱛᱮ ᱡᱩᱫᱤ ᱱᱚᱣᱟ ᱯᱮ ᱵᱩᱡᱷᱟᱹᱣ ᱮᱫᱟ ᱡᱮ ᱱᱚᱣᱟ ᱵᱷᱤᱰᱤᱭᱳ ᱫᱚ ᱮᱠᱮᱱ ᱯᱷᱩᱴᱵᱚᱞ ᱞᱟᱵᱷᱟᱨ ᱟᱨ ᱠᱨᱤᱥᱴᱤᱭᱟᱱᱳ ᱨᱳᱱᱟᱞᱰᱳ ᱨᱮᱱ ᱯᱷᱮᱱ ᱞᱟᱹᱜᱤᱫ ᱠᱟᱱᱟ, ᱛᱚᱵᱮ ᱱᱚᱝᱠᱟ ᱫᱚ ᱵᱟᱝ ᱠᱟᱱᱟ᱾ ᱱᱚᱣᱟ ᱵᱷᱤᱰᱤᱭᱳ ᱫᱚ ᱟᱯᱮ ᱥᱟᱱᱟᱢ ᱢᱮᱦᱱᱚᱛᱮᱫ ᱠᱟᱱ ᱦᱚᱲ ᱞᱟᱹᱜᱤᱫ ᱠᱟᱱᱟ, ᱚᱠᱚᱭ ᱫᱚ ᱡᱤᱱᱫᱮᱜᱤ ᱨᱮ ᱢᱤᱫᱴᱮᱱ ᱞᱟᱹᱴᱩ ᱦᱚᱲ ᱵᱮᱱᱟᱜ ᱯᱮ ᱢᱮᱱ ᱡᱚᱝ ᱠᱟᱱᱟ᱾ ᱱᱚᱣᱟ ᱵᱷᱤᱰᱤᱭᱳ ᱫᱚ ᱢᱤᱫᱴᱮᱱ ᱥᱟᱹᱵᱩᱛ ᱠᱟᱱᱟ ᱡᱮ ᱞᱟᱹᱴᱩ ᱦᱚᱲ ᱵᱮᱱᱟᱜ ᱞᱟᱹᱜᱤᱫ ᱪᱮᱫ ᱥᱚᱨᱴᱠᱟᱴ ᱦᱚᱸ ᱵᱟᱹᱱᱩᱜᱼᱟ᱾ ᱞᱟᱹᱴᱩ ᱦᱚᱲ ᱵᱮᱱᱟᱜ ᱞᱟᱹᱜᱤᱫ ᱯᱟᱨᱫᱟ ᱫᱟᱱᱟᱝ ᱨᱮ, ᱠᱮᱢᱨᱟ ᱠᱷᱚᱱ ᱥᱟᱺᱜᱤᱧ ᱨᱮ ᱢᱩᱨᱩᱠ ᱠᱩᱨᱩᱢᱩᱴᱩ ᱟᱨ ᱠᱟᱡᱟᱠ ᱯᱚᱨᱤᱥᱨᱚᱢ ᱦᱩᱭᱩᱜ ᱠᱟᱱᱟ᱾ ᱱᱚᱣᱟ ᱵᱷᱤᱰᱤᱭᱳ ᱨᱮᱯᱮ ᱵᱟᱰᱟᱭ ᱫᱟᱲᱮᱭᱟᱜᱼᱟ ᱡᱮ ᱪᱮᱫ ᱞᱮᱠᱟ ᱢᱤᱫᱴᱮᱱ ᱨᱮᱸᱜᱮᱡ ᱱᱟᱪᱟᱨ, ᱢᱟᱞᱤ ᱨᱮᱱ ᱨᱮᱸᱜᱮᱡ ᱱᱟᱪᱟᱨ ᱵᱟᱜᱟᱱ ᱨᱮ ᱠᱟᱹᱢᱤ ᱵᱟᱞᱟ ᱦᱚᱲ ᱨᱮᱱ ᱦᱚᱯᱚᱱ ᱢᱤᱫᱴᱮᱱ ᱫᱩᱱᱤᱭᱟᱹ ᱨᱮᱱ ᱥᱟᱱᱟᱢ ᱠᱷᱚᱱ ᱢᱟᱦᱮᱝᱜᱟ ᱯᱷᱩᱴᱵᱚᱞ ᱯᱞᱮᱭᱟᱨ ᱮ ᱵᱮᱱᱟᱣ ᱮᱱᱟ᱾ ᱡᱚᱦᱟᱨ ᱜᱮ ᱜᱟᱛᱮ ᱠᱚ, ᱤᱧ ᱥᱟᱜᱟᱨ ᱢᱟᱱᱩ ᱦᱮᱢᱵᱨᱚᱢ ᱟᱛᱟᱝ ᱫᱟᱨᱟᱢᱮᱫ ᱯᱮ ᱠᱟᱹᱱᱟᱹᱧ ᱟᱯᱮ ᱥᱟᱱᱟᱢ ᱦᱚᱲ ᱱᱤᱭᱟᱹ ᱟᱵᱚᱣᱟᱜ ᱭᱩᱴᱩᱵᱽ ᱪᱮᱱᱮᱞ ᱥᱤᱵᱤᱞ ᱚᱠᱛᱟ ᱨᱮ᱾ ᱜᱟᱛᱮ ᱠᱚ, ᱱᱚᱣᱟ ᱪᱮᱱᱮᱞ ᱨᱮᱫᱚ ᱤᱧ ᱦᱟᱢᱮᱥᱟ ᱱᱚᱞᱮᱡᱮᱵᱚᱞ ᱵᱷᱤᱰᱤᱭᱳᱧ ᱟᱹᱜᱩᱭᱮᱫᱟ, ᱚᱠᱟ ᱫᱚ ᱟᱯᱮᱭᱟᱜ ᱡᱤᱱᱫᱮᱜᱤ ᱨᱮ ᱢᱤᱫ ᱵᱟᱨ ᱥᱤᱠᱷᱟᱹᱣᱱᱟ ᱯᱮ ᱧᱟᱢ ᱫᱟᱲᱮᱭᱟᱜᱼᱟ᱾ ᱛᱚᱵᱮ ᱜᱟᱛᱮ ᱠᱚ, ᱡᱩᱫᱤ ᱱᱚᱣᱟ ᱪᱮᱱᱮᱞ ᱵᱟᱯᱮ ᱥᱟᱵᱥᱠᱨᱟᱭᱤᱵ ᱟᱠᱟᱫ ᱠᱷᱟᱱ, ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ, ᱪᱮᱫᱟᱜ ᱡᱮ ᱟᱯᱮᱭᱟᱜ ᱡᱤᱱᱫᱮᱜᱤ ᱨᱮ ᱱᱚᱣᱟ ᱪᱮᱱᱮᱞ ᱧᱮᱞ ᱠᱟᱛᱮ ᱢᱤᱫ ᱵᱟᱨ ᱥᱤᱠᱷᱟᱹᱣᱱᱟ ᱯᱮ ᱧᱟᱢ ᱫᱟᱲᱮᱭᱟᱜᱼᱟ᱾ ᱛᱚᱵᱮ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱜᱟᱛᱮ ᱠᱚ, ᱱᱩᱭ ᱫᱚ ᱠᱟᱱᱟᱭ ᱫᱩᱱᱤᱭᱟᱹ ᱨᱮᱱ ᱥᱟᱱᱟᱢ ᱠᱷᱚᱱ ᱢᱟᱦᱟᱝᱜᱟ ᱯᱞᱮᱭᱟᱨ, ᱧᱩᱛᱩᱢ ᱫᱚ ᱦᱩᱭᱩᱜ ᱠᱟᱱ ᱛᱟᱭᱟ ᱠᱨᱤᱥᱴᱤᱭᱟᱱᱳ ᱨᱳᱱᱟᱞᱰᱳ᱾ ᱯᱟᱥᱮᱡ ᱢᱤᱫ ᱵᱟᱨ ᱦᱚᱲ ᱵᱟᱯᱮ ᱧᱮᱞ ᱩᱨᱩᱢ ᱠᱟᱫᱮᱭᱟ, ᱢᱮᱱᱠᱷᱟᱱ ᱛᱤᱱᱟᱹᱜ ᱯᱷᱩᱴᱵᱚᱞ ᱞᱟᱵᱷᱟᱨ ᱢᱮᱱᱟᱜ ᱠᱚᱣᱟ, ᱱᱩᱭ ᱫᱚ ᱪᱟᱸᱫᱚ ᱠᱷᱚᱱ ᱠᱚᱢ ᱵᱟᱠᱚ ᱢᱟᱱᱟᱣᱮᱭᱟ᱾ ᱟᱯᱮ ᱥᱟᱱᱟᱢ ᱦᱚᱲ ᱱᱚᱣᱟ ᱠᱟᱛᱷᱟ ᱵᱟᱰᱟᱭ ᱠᱟᱛᱮ ᱟᱹᱰᱤ ᱡᱷᱟᱴᱠᱟ ᱯᱮ ᱵᱩᱡᱷᱟᱹᱣᱟ ᱡᱮ ᱠᱨᱤᱥᱴᱤᱭᱟᱱᱳ ᱨᱳᱱᱟᱞᱰᱳ ᱮᱠᱮᱱ ᱢᱤᱫ ᱵᱚᱪᱷᱚᱨ ᱨᱮ ᱯᱷᱩᱴᱵᱚᱞ ᱠᱷᱮᱞᱳᱰ ᱠᱟᱛᱮ 700 ᱠᱟᱨᱳᱲ ᱠᱷᱚᱱ ᱦᱚᱸ ᱰᱷᱮᱨ ᱴᱟᱠᱟᱭ ᱠᱟᱢᱟᱣ ᱮᱫᱟ᱾ ᱦᱮᱸ ᱜᱟᱛᱮ ᱠᱚ, 700 ᱠᱟᱨᱳᱲ᱾ ᱢᱮᱱᱠᱷᱟᱱ ᱱᱚᱣᱟ ᱵᱟᱰᱟᱭ ᱠᱟᱛᱮ ᱟᱹᱰᱤ ᱦᱟᱦᱟᱲᱟ ᱯᱮ ᱵᱩᱡᱷᱟᱹᱣᱟ ᱡᱮ ᱠᱨᱤᱥᱴᱤᱭᱟᱱᱳ ᱨᱳᱱᱟᱞᱰᱳᱣᱟᱜ ᱠᱟᱹᱴᱤᱡ ᱨᱮᱱᱟᱜ ᱡᱤᱱᱫᱮᱜᱤ ᱫᱚ ᱢᱤᱫᱴᱮᱱ ᱡᱚᱨᱚᱜ ᱠᱟᱱ ᱴᱤᱱ ᱚᱲᱟᱜ ᱨᱮᱱᱟᱜ ᱪᱷᱟᱸᱫᱽ ᱞᱟᱛᱟᱨ ᱨᱮ ᱵᱤᱛᱟᱹᱣ ᱞᱮᱱ ᱛᱟᱭᱟ᱾ ᱛᱤᱦᱤᱧ ᱫᱚ ᱤᱧ ᱠᱨᱤᱥᱴᱤᱭᱟᱱᱳ ᱨᱳᱱᱟᱞᱰᱳ ᱵᱟᱵᱚᱫ ᱛᱮ ᱚᱱᱟ ᱥᱟᱱᱟᱢ ᱠᱟᱛᱷᱟᱧ ᱞᱟᱹᱭ ᱟᱯᱮᱭᱟ, ᱚᱠᱟ ᱠᱚᱫᱚ ᱯᱟᱥᱮᱡ ᱵᱟᱯᱮ ᱵᱟᱰᱟᱭᱟ᱾ ᱛᱚᱵᱮ ᱫᱮᱞᱟ ᱵᱚᱱ ᱥᱴᱟᱨᱴ ᱠᱟᱜ ᱞᱮᱜᱮ᱾ ᱱᱩᱭ ᱫᱚ ᱠᱟᱱᱟᱭ ᱠᱨᱤᱥᱴᱤᱭᱟᱱᱳ ᱨᱳᱱᱟᱞᱰᱳ᱾ ᱱᱩᱭᱟᱜ ᱡᱟᱱᱟᱢ ᱫᱚ 5 ᱯᱷᱮᱵᱽᱨᱩᱣᱟᱨᱤ 1985 ᱤᱥᱣᱤ ᱨᱮ ᱯᱚᱨᱛᱩᱜᱟᱞ ᱨᱮᱱᱟᱜ ᱥᱟᱦᱟᱨ ᱟᱪᱟᱞ ᱨᱮ ᱦᱩᱭ ᱞᱮᱱᱟ᱾ ᱨᱳᱱᱟᱞᱰᱳᱣᱟᱜ ᱯᱩᱨᱟᱹ ᱧᱩᱛᱩᱢ ᱫᱚ ᱠᱨᱤᱥᱴᱤᱭᱟᱱᱳ ᱨᱳᱱᱟᱞᱰᱳ ᱰᱚᱥ ᱥᱮᱱᱴᱳᱥ ᱠᱟᱱ ᱛᱟᱭᱟ᱾ ᱱᱩᱭ ᱫᱚ ᱯᱚᱨᱛᱩᱜᱟᱞ ᱨᱮᱱ ᱱᱟᱜᱚᱨᱤᱠ ᱠᱟᱱᱟᱭ᱾ ᱠᱨᱤᱥᱴᱤᱭᱟᱱᱳ ᱨᱳᱱᱟᱞᱰᱳ ᱫᱚ ᱱᱤᱛᱚᱜ ᱥᱟᱣᱫᱤ ᱟᱨᱚᱵ ᱨᱮᱱᱟᱜ ᱢᱤᱫᱴᱮᱱ ᱯᱷᱩᱴᱵᱚᱞ ᱠᱞᱟᱵ ᱮ ᱡᱚᱭᱮᱱ ᱟᱠᱟᱫᱟ᱾ ᱠᱨᱤᱥᱴᱤᱭᱟᱱᱳ ᱨᱳᱱᱟᱞᱰᱳ ᱫᱚ ᱱᱤᱛᱚᱜ ᱟᱞ ᱱᱟᱥᱨ ᱨᱮᱱᱟᱜ ᱯᱷᱩᱴᱵᱚᱞ ᱠᱞᱟᱵ ᱠᱷᱚᱱ 2025 ᱦᱟᱹᱵᱤᱡ ᱯᱷᱩᱴᱵᱚᱞ ᱜᱟᱛᱮᱜ ᱨᱮᱱᱟᱜ ᱮ ᱰᱤᱞ ᱟᱠᱟᱫᱟ᱾ ᱜᱟᱛᱮ ᱠᱚ, ᱠᱨᱤᱥᱴᱤᱭᱟᱱᱳ ᱨᱳᱱᱟᱞᱰᱳ ᱫᱚ ᱟᱠᱚ ᱫᱤᱥᱚᱢ ᱯᱚᱨᱛᱩᱜᱟᱞ ᱨᱮᱱᱟᱜ ᱱᱮᱥᱱᱟᱞ ᱴᱤᱢ ᱨᱮᱱ ᱠᱮᱯᱴᱮᱱ ᱦᱚᱸ ᱠᱟᱱᱟᱭ᱾ ᱠᱨᱤᱥᱴᱤᱭᱟᱱᱳ ᱨᱳᱱᱟᱞᱰᱳᱣᱟᱜ ᱠᱟᱢᱟᱭ ᱫᱚ ᱱᱤᱛᱚᱜ ᱩᱱᱟᱹᱜ ᱰᱷᱮᱨᱟ, ᱩᱱᱤ ᱫᱚ ᱠᱟᱨᱳᱲ ᱟᱨᱵᱚ ᱴᱟᱠᱟ ᱨᱮᱱᱟᱜ ᱫᱚᱞᱟᱱ ᱨᱮ ᱛᱟᱦᱮᱱ ᱠᱟᱱᱟ᱾ ᱩᱱᱤ ᱫᱚ ᱫᱩᱱᱤᱭᱟᱹ ᱨᱮᱱᱟᱜ ᱥᱟᱱᱟᱢ ᱠᱷᱚᱱ ᱢᱮᱦᱝᱜᱟ ᱠᱟᱨ ᱛᱮ ᱫᱟᱬᱟᱱ ᱠᱟᱱᱟ᱾ ᱢᱮᱱᱠᱷᱟᱱ ᱱᱚᱣᱟ ᱠᱟᱛᱷᱟ ᱟᱸᱡᱚᱢ ᱠᱟᱛᱮ ᱟᱹᱰᱤ ᱦᱟᱦᱟᱲᱟ ᱯᱮ ᱵᱩᱡᱷᱟᱹᱣᱟ, ᱠᱨᱤᱥᱴᱤᱭᱟᱱᱳ ᱨᱳᱱᱟᱞᱰᱳᱣᱟᱜ ᱡᱤᱱᱫᱮᱜᱤ ᱫᱚ ᱞᱟᱦᱟ ᱫᱚ ᱚᱱᱠᱟ ᱫᱚ ᱵᱟᱝ ᱛᱟᱦᱮᱸ ᱠᱟᱱᱟ᱾ ᱱᱩᱭᱟᱜ ᱱᱚᱰᱮ ᱦᱟᱹᱵᱤᱡ ᱥᱮᱴᱮᱨᱚᱜ ᱨᱮᱱᱟᱜ ᱱᱚᱣᱟ ᱥᱟᱯᱷᱟᱨ ᱫᱚ ᱢᱤᱫᱴᱮᱱ ᱯᱷᱤᱞᱢ ᱨᱮᱱᱟᱜ ᱠᱟᱹᱦᱱᱤ ᱠᱷᱚᱱ ᱵᱟᱝ ᱠᱚᱢᱟ᱾ ᱠᱟᱹᱴᱤᱡ ᱛᱟᱦᱮᱸ ᱠᱟᱱ ᱡᱚᱠᱷᱮᱡ ᱠᱨᱤᱥᱴᱤᱭᱟᱱᱳ ᱨᱳᱱᱟᱞᱰᱳ ᱫᱚ ᱟᱠᱚ ᱜᱷᱟᱨᱚᱸᱡᱽ ᱨᱮᱱ ᱥᱟᱞᱟᱜ ᱢᱤᱫᱴᱮᱱ ᱡᱚᱨᱚᱜ ᱠᱟᱱ ᱴᱤᱱ ᱚᱲᱟᱜ ᱨᱮᱱᱟᱜ ᱪᱷᱟᱸᱫᱽ ᱞᱟᱛᱟᱨ ᱨᱮ ᱛᱟᱦᱮᱱ ᱠᱟᱱ ᱛᱟᱦᱮᱸ ᱠᱟᱱᱟ᱾ ᱥᱟᱫᱷᱟᱨᱚᱱ ᱜᱷᱟᱨᱚᱸᱡᱽ ᱨᱮ ᱡᱟᱱᱟᱢ ᱠᱟᱱ ᱠᱨᱤᱥᱴᱤᱭᱟᱱᱳ ᱨᱳᱱᱟᱞᱰᱳ ᱟᱡ ᱵᱟᱵᱟ ᱫᱚ ᱯᱚᱨᱛᱩᱜᱟᱞ ᱨᱮᱱᱟᱜ ᱱᱟᱜᱟᱨ ᱱᱤᱜᱚᱢ ᱨᱮ ᱯᱟᱨᱠ ᱨᱮ ᱵᱟᱦᱟ ᱠᱚᱨᱮ ᱫᱟᱜ ᱫᱩᱞ ᱠᱟᱛᱮ ᱵᱟᱦᱟ ᱠᱚ ᱡᱚᱛᱚᱱ ᱦᱟᱨᱟᱭ ᱨᱮᱱᱟᱜ ᱮ ᱠᱟᱹᱢᱤᱭᱮᱫ ᱠᱟᱱ ᱛᱟᱦᱮᱸ ᱠᱟᱱᱟ᱾ ᱠᱨᱤᱥᱴᱤᱭᱟᱱᱳ ᱨᱳᱱᱟᱞᱰᱳ ᱫᱚ ᱠᱟᱹᱴᱤᱡ ᱠᱷᱚᱱ ᱜᱮ ᱯᱷᱩᱴᱵᱚᱞ ᱜᱟᱛᱮᱜ ᱮ ᱮᱦᱚᱵ ᱞᱮᱫᱟ᱾ ᱩᱱᱤᱭᱟᱜ ᱯᱷᱩᱴᱵᱚᱞ ᱠᱷᱮᱞᱳᱰ ᱧᱮᱞᱛᱮ ᱩᱱᱤ ᱫᱚ ᱢᱟᱛᱨᱚ 8 ᱵᱚᱪᱷᱚᱨ ᱨᱮᱱᱟᱜ ᱩᱢᱮᱨ ᱨᱮ ᱮᱱᱨᱚᱱᱤᱦᱟ ᱠᱞᱟᱵᱽ ᱨᱮᱠᱚ ᱥᱤᱞᱮᱠᱴ ᱞᱮᱫᱮᱭᱟ᱾ ᱨᱳᱱᱟᱞᱰᱳ ᱟᱡ ᱜᱚᱜᱚᱣᱟᱜ ᱧᱩᱛᱩᱢ ᱫᱚ ᱦᱩᱭᱩᱜ ᱠᱟᱱᱟ ᱢᱟᱨᱤᱭᱟ᱾ ᱢᱟᱨᱤᱭᱟ ᱫᱚ ᱨᱳᱱᱟᱞᱰᱳ ᱠᱟᱹᱴᱤᱡ ᱨᱮ ᱠᱨᱟᱭ ᱵᱮᱵᱤ ᱧᱩᱛᱩᱢ ᱛᱮ ᱦᱚᱦᱚᱣᱟᱭ ᱠᱟᱱ ᱛᱟᱦᱮᱱᱟ, ᱪᱮᱫᱟᱜ ᱡᱮ ᱨᱳᱱᱟᱞᱰᱳ ᱫᱚ ᱛᱤᱨᱮ ᱠᱟᱹᱴᱤᱡ ᱨᱮ ᱵᱚᱞ ᱠᱚ ᱜᱟᱛᱮᱜ ᱠᱟᱱ ᱛᱟᱦᱮᱱᱟ, ᱡᱩᱫᱤ ᱩᱱᱠᱩ ᱠᱚ ᱦᱟᱨᱟᱣ ᱞᱮᱱᱠᱷᱟᱱ, ᱡᱩᱫᱤ ᱩᱱᱤ ᱵᱟᱭ ᱜᱳᱞ ᱫᱟᱲᱮᱭᱟᱜ ᱠᱟᱱ ᱛᱟᱦᱮᱱ ᱠᱷᱟᱱ, ᱜᱨᱟᱣᱩᱱᱰ ᱨᱮᱜᱮ ᱨᱟᱨᱟᱜ ᱮ ᱮᱦᱚᱵᱚᱜ ᱠᱟᱱ ᱛᱟᱦᱮᱸ ᱠᱟᱱᱟ᱾ ᱨᱳᱱᱟᱞᱰᱳ ᱫᱚ ᱠᱞᱟᱥᱨᱩᱢ ᱠᱷᱚᱱ ᱡᱟᱹᱥᱛᱤ ᱜᱨᱟᱣᱩᱱᱰ ᱨᱮᱜᱮ ᱧᱟᱢᱚᱜ ᱠᱟᱱ ᱛᱟᱦᱮᱸ ᱠᱟᱱᱟ, ᱜᱨᱟᱣᱩᱱᱰ ᱨᱮᱜᱮ ᱛᱟᱦᱮᱱ ᱠᱟᱱ ᱛᱟᱦᱮᱸ ᱠᱟᱱᱟ᱾ ᱯᱷᱩᱴᱵᱚᱞ ᱨᱮ ᱠᱨᱤᱥᱴᱤᱭᱟᱱᱳ ᱨᱳᱱᱟᱞᱰᱳᱣᱟᱜ ᱢᱚᱱᱮ ᱤᱱᱟᱹᱜ ᱠᱟᱡᱟᱠ ᱛᱚᱞ ᱟᱠᱟᱱ ᱛᱟᱦᱮᱱᱟ, ᱩᱱᱤ ᱫᱚ ᱢᱟᱛᱨᱚ 10 ᱥᱟᱞ ᱨᱮᱱᱟᱜ ᱩᱢᱮᱨ ᱨᱮ ᱯᱚᱨᱛᱩᱜᱟᱞ ᱨᱮᱱᱟᱜ ᱥᱟᱱᱟᱢ ᱠᱷᱚᱱ ᱢᱟᱦᱜᱟ ᱠᱞᱟᱵᱽ ᱨᱮ ᱩᱱᱤ ᱠᱚ ᱥᱤᱞᱮᱠᱥᱚᱱ ᱠᱮᱫᱮᱭᱟ᱾ ᱯᱚᱨᱛᱩᱜᱟᱞ ᱨᱮᱱᱟᱜ ᱥᱟᱱᱟᱢ ᱠᱷᱚᱱ ᱢᱟᱦᱜᱟ ᱠᱞᱟᱵᱽ ᱨᱮ ᱩᱱᱤᱭᱟᱜ ᱥᱤᱞᱮᱠᱥᱚᱱ ᱦᱩᱭ ᱠᱟᱛᱮ ᱩᱱᱤ ᱫᱚ ᱢᱟᱛᱨᱚ 10 ᱵᱚᱪᱷᱚᱨ ᱨᱮᱱᱟᱜ ᱩᱢᱮᱨ ᱨᱮ ᱮᱠᱟᱰᱮᱢᱤ ᱨᱮ ᱪᱟᱞᱟᱣ ᱠᱟᱛᱮ ᱛᱟᱦᱮᱱ ᱮᱦᱚᱵ ᱮᱱᱟ᱾ ᱩᱱᱤ ᱫᱚ 2 ᱵᱚᱪᱷᱚᱨ ᱦᱟᱹᱵᱤᱡ ᱚᱱᱟ ᱮᱠᱟᱰᱮᱢᱤ ᱨᱮ ᱛᱟᱦᱮᱸ ᱞᱮᱱᱟ᱾ ᱨᱳᱱᱟᱞᱰᱳᱭ ᱞᱟᱹᱭ ᱮᱫᱟ ᱡᱮ ᱩᱱᱤ ᱫᱚ ᱟᱭᱟᱜ ᱯᱟᱹᱦᱤᱞᱟᱜ ᱵᱨᱮᱠ ᱞᱟᱹᱜᱤᱫ ᱦᱟᱢᱮᱥᱟ ᱟᱡᱨᱮᱱ ᱫᱚᱞ ᱟᱞᱵᱮᱴ ᱮ ᱥᱟᱨᱦᱟᱣᱮᱭᱟ᱾ ᱠᱟᱛᱷᱟ ᱫᱚ ᱱᱚᱝᱠᱟ ᱛᱟᱦᱮᱸ ᱠᱟᱱᱟ, ᱠᱨᱤᱥᱴᱤᱭᱟᱱᱳ ᱟᱨ ᱟᱞᱵᱮᱴ ᱫᱚ ᱢᱤᱫᱴᱮᱱ ᱭᱩᱛᱷ ᱠᱞᱟᱵᱽ ᱞᱟᱹᱜᱤᱫ ᱜᱮᱠᱤᱱ ᱜᱟᱛᱮᱜ ᱠᱟᱱ ᱛᱟᱦᱮᱱᱟ᱾ ᱢᱤᱫ ᱫᱤᱱ ᱥᱯᱳᱨᱴᱤᱝ ᱞᱤᱥᱵᱚᱱ ᱨᱮᱱ ᱚᱯᱷᱤᱥᱤᱭᱟᱞ ᱫᱚ ᱩᱱᱠᱩᱣᱟᱜ ᱴᱨᱟᱭᱟᱞ ᱦᱟᱛᱟᱣ ᱞᱟᱹᱜᱤᱫ ᱠᱚ ᱦᱮᱡ ᱮᱱᱟ ᱟᱨ ᱥᱟᱯᱷᱟ ᱛᱮᱠᱚ ᱞᱟᱹᱭ ᱠᱮᱫᱟ ᱡᱮ ᱡᱟᱦᱟᱸᱭ ᱜᱮ ᱡᱟᱹᱥᱛᱤ ᱜᱳᱞᱟ ᱩᱱᱤ ᱜᱮ ᱟᱞᱮᱭᱟᱜ ᱮᱠᱟᱰᱮᱢᱤ ᱨᱮ ᱮᱰᱢᱤᱥᱚᱱ ᱞᱮ ᱦᱟᱛᱟᱣ ᱛᱟᱭᱟ᱾ ᱱᱚᱣᱟ ᱢᱮᱪ ᱨᱮ ᱨᱳᱱᱟᱞᱰᱳ ᱛᱟᱠᱚᱣᱟᱜ ᱴᱤᱢ ᱫᱚ ᱯᱮᱭᱟ ᱜᱳᱞ ᱛᱮᱠᱚ ᱡᱤᱛᱟᱹᱣ ᱮᱱᱟ᱾ ᱯᱟᱹᱦᱤᱞᱟᱜ ᱫᱚ ᱨᱳᱱᱟᱞᱰᱳᱭ ᱜᱳᱞ ᱠᱮᱫᱟ ᱟᱨ ᱫᱚᱥᱟᱨᱟᱜ ᱫᱚ ᱩᱱᱤ ᱨᱮᱱ ᱜᱟᱛᱮ ᱟᱞᱵᱮᱴ ᱮ ᱜᱳᱞ ᱠᱮᱫᱟ᱾ ᱥᱟᱱᱟᱢ ᱦᱚᱲ ᱛᱮᱥᱟᱨᱟᱜ ᱜᱳᱞ ᱨᱮᱱᱟᱜ ᱠᱚᱭᱚᱜ ᱦᱚᱨ ᱨᱮᱠᱚ ᱛᱟᱦᱮᱸ ᱠᱟᱱᱟ᱾ ᱛᱮᱥᱟᱨᱟᱜ ᱜᱳᱞ ᱞᱟᱹᱜᱤᱫ ᱟᱞᱵᱮᱴ ᱫᱚ ᱟᱡ ᱢᱚᱛᱚᱡ ᱛᱮ ᱵᱚᱞ ᱜᱳᱞ ᱯᱳᱥᱴ ᱦᱟᱹᱵᱤᱡ ᱮ ᱟᱹᱛᱠᱤᱨ ᱟᱹᱜᱩ ᱞᱮᱫᱟ᱾ ᱮᱠᱮᱱ ᱩᱱᱤ ᱫᱚ ᱱᱟᱥᱮᱭᱟᱜ ᱴᱟᱪ ᱡᱟᱹᱨᱩᱲ ᱛᱟᱦᱮᱸ ᱠᱟᱱ ᱛᱟᱭᱟ, ᱢᱮᱱᱠᱷᱟᱱ ᱩᱱᱤ ᱫᱚ ᱟᱡ ᱵᱟᱭ ᱜᱳᱞ ᱞᱮᱫᱟ ᱟᱨ ᱟᱡ ᱨᱮᱱ ᱜᱟᱛᱮ ᱨᱳᱱᱟᱞᱰᱳᱭ ᱯᱟᱥ ᱟᱫᱮᱭᱟ᱾ ᱨᱳᱱᱟᱞᱰᱳ ᱫᱚᱭ ᱜᱳᱞ ᱠᱮᱫᱟ ᱟᱨ ᱮᱠᱟᱰᱮᱢᱤ ᱨᱮ ᱮᱰᱢᱤᱥᱚᱱ ᱠᱚ ᱦᱟᱛᱟᱣ ᱠᱮᱫ ᱛᱟᱭᱟ᱾ ᱛᱤᱱᱨᱮ ᱨᱳᱱᱟᱞᱰᱳ ᱫᱚ ᱟᱡ ᱨᱮᱱ ᱜᱟᱛᱮ ᱟᱞᱵᱮᱴ ᱮ ᱠᱩᱞᱤ ᱠᱮᱫᱮᱭᱟ ᱡᱮ ᱩᱱᱤ ᱫᱚ ᱪᱮᱫᱟᱜ ᱮ ᱱᱚᱝᱠᱟ ᱠᱮᱫᱟ, ᱛᱚᱵᱮ ᱟᱞᱵᱮᱴ ᱫᱚᱭ ᱢᱮᱱ ᱠᱮᱫᱟ ᱡᱮ ᱨᱳᱱᱟᱞᱰᱳ ᱫᱚ ᱤᱧ ᱠᱷᱚᱱ ᱟᱹᱰᱤ ᱢᱟᱨᱟᱝ ᱠᱷᱤᱞᱟᱲᱤ ᱠᱟᱱᱟ, ᱨᱳᱱᱟᱞᱰᱳ ᱫᱚ ᱤᱧ ᱠᱷᱚᱱ ᱟᱹᱰᱤ ᱢᱚᱡᱽ ᱠᱷᱤᱞᱟᱲᱤ ᱠᱟᱱᱟ᱾ ᱩᱱ ᱠᱷᱚᱱ ᱜᱮ ᱨᱳᱱᱟᱞᱰᱳ ᱟᱨ ᱟᱞᱵᱮᱴᱟᱜ ᱫᱳᱥᱛᱤ ᱫᱚ ᱟᱹᱰᱤ ᱜᱟᱹᱦᱤᱨ ᱮᱱ ᱛᱟᱹᱠᱤᱱᱟ ᱟᱨ ᱱᱤᱛ ᱦᱟᱹᱵᱤᱡ ᱦᱚᱸ ᱟᱹᱰᱤ ᱫᱚᱞ ᱜᱮᱭᱟ ᱠᱤᱱ᱾ ᱥᱯᱳᱨᱴᱤᱝ ᱞᱤᱥᱵᱚᱱ ᱨᱮᱱ ᱞᱟᱹᱴᱩ ᱚᱫᱷᱤᱠᱟᱨᱤ ᱨᱳᱱᱟᱞᱰᱳ ᱫᱚ 15 ᱯᱟᱣᱩᱱᱰ ᱴᱟᱠᱟ ᱛᱮᱠᱚ ᱥᱟᱭᱤᱱ ᱠᱮᱫᱮᱭᱟ᱾ ᱱᱚᱣᱟ ᱠᱞᱟᱵᱽ ᱫᱚ ᱯᱚᱨᱛᱩᱜᱟᱞ ᱨᱮᱱᱟᱜ ᱨᱟᱡᱽᱫᱷᱟᱱᱤ ᱞᱤᱥᱵᱚᱱ ᱨᱮ ᱛᱟᱦᱮᱸ ᱠᱟᱱᱟ᱾ ᱚᱱᱟ ᱠᱷᱟᱹᱛᱤᱨ ᱛᱮ ᱢᱟᱛᱨᱚ 12 ᱥᱟᱞ ᱨᱮᱱᱟᱜ ᱩᱢᱮᱨ ᱨᱮ ᱠᱨᱤᱥᱴᱤᱭᱟᱱᱳ ᱨᱳᱱᱟᱞᱰᱳ ᱫᱚ ᱟᱠᱚᱣᱟᱜ ᱜᱷᱟᱨᱚᱸᱡᱽ ᱪᱷᱟᱰᱟ ᱠᱟᱛᱮ ᱞᱤᱥᱵᱚᱱ ᱛᱮ ᱪᱟᱞᱟᱜ ᱦᱩᱭᱮᱱ ᱛᱟᱭᱟ᱾ ᱠᱨᱤᱥᱴᱤᱭᱟᱱᱳ ᱨᱳᱱᱟᱞᱰᱳ ᱫᱚ ᱟᱠᱚ ᱜᱷᱟᱨᱚᱸᱡᱽ ᱪᱷᱟᱰᱟ ᱠᱟᱛᱮ ᱞᱤᱥᱵᱚᱱ ᱛᱮ ᱪᱟᱞᱟᱜ ᱟᱹᱰᱤ ᱫᱩᱠ ᱮ ᱵᱩᱡᱷᱟᱹᱣ ᱠᱮᱫᱟ᱾ ᱨᱳᱱᱟᱞᱰᱳ ᱫᱚ ᱚᱸᱰᱮ ᱢᱚᱡᱽ ᱜᱮ ᱯᱷᱩᱴᱵᱚᱞᱮ ᱠᱷᱮᱞᱳᱰ ᱠᱟᱱ ᱛᱟᱦᱮᱸ ᱠᱟᱱᱟ᱾ ᱟᱪᱠᱟ ᱜᱮ ᱩᱱᱤᱭᱟᱜ ᱡᱤᱱᱫᱮᱜᱤ ᱨᱮ ᱢᱤᱫᱴᱮᱱ ᱫᱩᱠ ᱥᱮᱴᱮᱨ ᱮᱱᱟ᱾ ᱦᱟᱺᱰᱤ ᱯᱟᱹᱣᱨᱟᱹ ᱧᱩ ᱠᱷᱟᱹᱛᱤᱨ ᱛᱮ ᱩᱱᱤᱭᱟᱜ ᱵᱟᱵᱟ ᱫᱚᱭ ᱵᱚᱸᱜᱟ ᱛᱟᱞᱟᱭᱮᱱᱟ᱾ ᱱᱚᱣᱟ ᱜᱷᱚᱴᱚᱱᱟ ᱫᱚ ᱨᱳᱱᱟᱞᱰᱳᱣᱟᱜ ᱚᱱᱛᱚᱨ ᱨᱮ ᱞᱚ ᱛᱚᱨᱚᱡ ᱠᱮᱫ ᱛᱟᱭᱟ, ᱪᱮᱫᱟᱜ ᱡᱮ ᱨᱳᱱᱟᱞᱰᱳ ᱫᱚ ᱟᱡ ᱵᱟᱵᱟ ᱜᱮ ᱥᱟᱱᱟᱢ ᱠᱷᱚᱱ ᱡᱟᱹᱥᱛᱤ ᱫᱩᱞᱟᱹᱲ ᱤᱫᱤ ᱠᱟᱱ ᱛᱟᱦᱮᱸ ᱠᱟᱱᱟ᱾ ᱦᱟᱺᱰᱤ ᱯᱟᱹᱣᱨᱟᱹ ᱧᱩ ᱠᱷᱟᱹᱛᱤᱨ ᱛᱮ ᱟᱡ ᱵᱟᱵᱟᱭ ᱵᱚᱸᱜᱟ ᱛᱟᱞᱟᱭᱮᱱ ᱠᱷᱟᱹᱛᱤᱨ ᱛᱮ ᱨᱳᱱᱟᱞᱰᱳ ᱫᱚ ᱱᱤᱛ ᱦᱟᱹᱵᱤᱡ ᱥᱤᱜᱨᱮᱴ ᱟᱨ ᱥᱟᱨᱟᱵ ᱡᱚᱴᱮᱫ ᱜᱮ ᱵᱟᱭ ᱡᱚᱴᱮᱫ ᱟᱠᱟᱫᱟ᱾ ᱩᱱᱤ ᱟᱡ ᱵᱟᱵᱟ ᱜᱮ ᱟᱠᱚ ᱜᱷᱟᱨᱚᱸᱡᱽ ᱨᱮ ᱠᱟᱢᱟᱣ ᱵᱟᱞᱟ ᱦᱚᱲᱮ ᱛᱟᱦᱮᱸ ᱠᱟᱱᱟ᱾ ᱩᱱᱤ ᱵᱚᱸᱜᱟ ᱛᱟᱞᱟᱭᱮᱱ ᱠᱷᱟᱱ ᱩᱱᱠᱩ ᱜᱷᱟᱨᱚᱸᱡᱽ ᱨᱮ ᱴᱟᱠᱟ ᱯᱚᱭᱥᱟ ᱨᱮᱱᱟᱜ ᱠᱚᱥᱴᱚ ᱦᱤᱡᱩᱜ ᱮᱦᱚᱵ ᱮᱱᱟ᱾ ᱩᱱᱤ ᱟᱡ ᱜᱚᱜᱚ ᱢᱟᱨᱤᱭᱟ ᱫᱚ ᱮᱴᱟᱜ ᱦᱚᱲ ᱴᱷᱮᱡ ᱠᱟᱹᱢᱤ ᱠᱟᱛᱮ ᱟᱠᱚ ᱜᱷᱟᱨᱚᱸᱡᱽ ᱮ ᱪᱟᱞᱟᱣᱮᱫ ᱠᱟᱱ ᱛᱟᱦᱮᱸ ᱠᱟᱱᱟ᱾ ᱱᱚᱣᱟ ᱥᱟᱱᱟᱢ ᱫᱩᱠ ᱠᱚᱥᱴᱚ ᱧᱮᱞ ᱠᱟᱛᱮ ᱦᱚᱸ ᱨᱳᱱᱟᱞᱰᱳ ᱫᱚ ᱜᱟᱛᱮ ᱡᱟᱹᱨᱤ ᱜᱮᱭ ᱫᱚᱦᱚ ᱠᱟᱫᱟ ᱟᱨ ᱠᱚᱴᱷᱤᱱ ᱯᱚᱨᱤᱥᱨᱚᱢ ᱠᱟᱛᱮ ᱟᱹᱰᱤ ᱢᱟᱨᱟᱝ ᱯᱷᱩᱴᱵᱚᱞᱟᱨ ᱮ ᱵᱮᱱᱟᱣ ᱮᱱᱟ᱾ ᱠᱨᱤᱥᱴᱤᱭᱟᱱᱳ ᱨᱳᱱᱟᱞᱰᱳ ᱫᱚ ᱟᱭᱟᱜ ᱯᱟᱹᱦᱤᱞᱟᱜ ᱠᱞᱟᱵᱽ ᱢᱮᱪ 17 ᱵᱚᱪᱷᱚᱨ ᱨᱮᱱᱟᱜ ᱩᱢᱮᱨ ᱨᱮ ᱜᱟᱛᱮ ᱞᱮᱱᱟ᱾ ᱱᱚᱣᱟ ᱢᱮᱪ ᱨᱮ ᱟᱹᱰᱤ ᱢᱚᱡᱽ ᱮ ᱯᱟᱨᱯᱷᱚᱨᱢᱮᱱᱥ ᱠᱮᱫ ᱠᱷᱟᱹᱛᱤᱨ ᱛᱮ ᱩᱱᱤ ᱫᱚ ᱟᱹᱰᱤ ᱯᱷᱟᱭᱫᱟ ᱦᱩᱭᱮᱱ ᱛᱟᱭᱟ᱾ ᱥᱟᱱ 2003 ᱤᱥᱣᱤ ᱨᱮ ᱢᱟᱛᱨᱚ 18 ᱥᱟᱞ ᱨᱮᱱᱟᱜ ᱩᱢᱮᱨ ᱨᱮ ᱩᱱᱤ ᱫᱚ ᱢᱤᱫᱴᱮᱱ ᱤᱝᱞᱤᱥ ᱠᱞᱟᱵᱽ ᱢᱮᱱᱪᱮᱥᱴᱟᱨ ᱤᱭᱩᱱᱟᱭᱴᱮᱰ ᱫᱚ 17 ᱢᱤᱞᱤᱭᱚᱱ ᱟᱢᱮᱨᱤᱠᱤ ᱰᱚᱞᱟᱨ ᱛᱮ ᱥᱟᱭᱤᱱ ᱠᱮᱫᱮᱭᱟ᱾ ᱱᱚᱣᱟ ᱠᱞᱟᱵᱽ ᱵᱟᱠᱷᱨᱟ ᱨᱳᱱᱟᱞᱰᱳ ᱫᱚ ᱟᱹᱰᱤ ᱰᱷᱮᱨ ᱢᱮᱪ ᱮ ᱜᱟᱛᱮᱭᱮᱱᱟ ᱟᱨ ᱟᱹᱰᱤ ᱰᱷᱮᱨ ᱴᱨᱚᱯᱷᱤ ᱦᱚᱸᱭ ᱡᱤᱛᱟᱹᱣ ᱮᱱᱟ᱾ 2009 ᱨᱮ ᱨᱤᱭᱮᱞ ᱢᱮᱰᱨᱤᱰ ᱫᱚ ᱨᱳᱱᱟᱞᱰᱳ ᱢᱮᱱᱪᱮᱥᱴᱟᱨ ᱤᱭᱩᱱᱟᱭᱴᱮᱰ ᱠᱷᱚᱱ 32 ᱢᱤᱞᱤᱭᱚᱱ ᱰᱚᱞᱟᱨ ᱮᱢ ᱠᱟᱛᱮ ᱟᱠᱚᱣᱟᱜ ᱴᱤᱢ ᱨᱮᱠᱚ ᱦᱟᱛᱟᱣ ᱠᱮᱫᱮᱭᱟ᱾ ᱨᱤᱭᱮᱞ ᱢᱮᱰᱨᱤᱰ ᱨᱮᱱᱟᱜ ᱱᱚᱣᱟ ᱠᱚᱱᱴᱨᱟᱠᱴ ᱫᱚ 2009 ᱠᱷᱚᱱ 2015 ᱦᱟᱹᱵᱤᱡ ᱨᱮᱱᱟᱜ ᱛᱟᱦᱮᱸ ᱠᱟᱱᱟ᱾ ᱠᱨᱤᱥᱴᱤᱭᱟᱱᱳ ᱨᱳᱱᱟᱞᱰᱳ ᱫᱚ ᱱᱚᱣᱟ ᱠᱞᱟᱵᱽ ᱵᱟᱠᱷᱨᱟ ᱦᱚᱸ ᱟᱹᱰᱤ ᱢᱚᱡᱽ ᱮ ᱯᱨᱚᱫᱚᱨᱥᱚᱱ ᱠᱮᱫᱟ᱾ ᱠᱨᱤᱥᱴᱤᱭᱟᱱᱳ ᱨᱳᱱᱟᱞᱰᱳ ᱫᱚ ᱨᱤᱭᱮᱞ ᱢᱮᱰᱨᱤᱰ ᱨᱮ ᱛᱟᱦᱮᱸ ᱠᱟᱛᱮ 15 ᱴᱤ ᱴᱨᱚᱯᱷᱤ ᱡᱤᱛᱟᱹᱣ ᱞᱮᱱᱟ᱾ ᱱᱚᱣᱟ ᱠᱚ ᱢᱩᱫᱽ ᱠᱷᱚᱱ ᱵᱟᱨᱭᱟ ᱞᱟ ᱞᱤᱜᱟ ᱴᱟᱭᱴᱮᱞᱥ ᱟᱨ ᱯᱩᱱᱭᱟ ᱪᱟᱢᱯᱤᱭᱟᱱᱥ ᱞᱤᱜᱽ ᱴᱟᱭᱴᱮᱞ ᱛᱟᱦᱮᱸ ᱠᱟᱱᱟ᱾ ᱨᱳᱱᱟᱞᱰᱳ ᱫᱚ ᱟᱭᱟᱜ ᱡᱤᱱᱫᱮᱜᱤ ᱨᱮ ᱟᱹᱰᱤ ᱟᱭᱢᱟ ᱰᱷᱮᱨ ᱴᱨᱚᱯᱷᱤ ᱡᱤᱛᱟᱹᱣ ᱟᱠᱟᱱᱟ᱾ ᱨᱳᱱᱟᱞᱰᱳ ᱫᱚ ᱢᱤᱫᱴᱮᱱ ᱚᱱᱠᱟᱱ ᱠᱷᱤᱞᱟᱲᱤ ᱠᱟᱱᱟᱭ ᱚᱠᱚᱭ ᱫᱚ ᱯᱟᱸᱪᱴᱤ ᱪᱟᱢᱯᱤᱭᱟᱱᱥ ᱞᱤᱜᱽ ᱴᱨᱚᱯᱷᱤ ᱡᱤᱛᱟᱹᱣ ᱟᱠᱟᱱᱟ᱾ ᱵᱟᱨᱭᱟ ᱫᱚ ᱢᱮᱱᱪᱮᱥᱴᱟᱨ ᱤᱭᱩᱱᱟᱭᱴᱮᱰ ᱞᱟᱹᱜᱤᱫ ᱟᱨ ᱯᱮᱭᱟ ᱫᱚ ᱨᱤᱭᱮᱞ ᱢᱮᱰᱨᱤᱰ ᱞᱟᱹᱜᱤᱫ᱾ ᱨᱳᱱᱟᱞᱰᱳ ᱫᱚ ᱟᱭᱟᱜ ᱯᱷᱩᱴᱵᱚᱞ ᱨᱮᱱᱟᱜ ᱥᱟᱱᱟᱢ ᱠᱟᱢᱟᱭ ᱟᱡ ᱢᱚᱛᱚ ᱛᱮᱫᱚ ᱵᱟᱭ ᱠᱷᱚᱨᱪᱟᱭᱮᱫᱟ᱾ ᱚᱱᱠᱟ ᱠᱚ ᱞᱟᱹᱭᱟ, ᱨᱳᱱᱟᱞᱰᱳ ᱫᱚ ᱟᱡ ᱢᱚᱛᱚ ᱛᱮ ᱢᱤᱫᱴᱮᱱ ᱚᱱᱟᱛᱷ ᱟᱥᱨᱚᱢ ᱮ ᱪᱟᱞᱟᱣ ᱮᱫᱟ, ᱚᱠᱟ ᱨᱮᱫᱚ 600 ᱴᱤ ᱠᱷᱚᱱ ᱰᱷᱮᱨ ᱜᱤᱫᱽᱨᱟᱹᱣᱟᱜ ᱠᱷᱚᱨᱪᱟ ᱟᱡ ᱢᱚᱛᱚ ᱛᱮ ᱩᱴᱷᱟᱹᱣ ᱮᱫᱟ᱾ ᱱᱚᱵᱷᱮᱢᱵᱚᱨ 2012 ᱨᱮ ᱠᱨᱤᱥᱴᱤᱭᱟᱱᱳ ᱨᱳᱱᱟᱞᱰᱳ ᱫᱚ ᱟᱭᱟᱜ ᱜᱳᱞᱰᱮᱱ ᱵᱩᱴᱥ ᱮ ᱚᱯᱥᱚᱱ ᱞᱮᱫᱟ᱾ ᱚᱯᱥᱚᱱ ᱨᱮ ᱦᱩᱭ ᱞᱮᱱ 13 ᱠᱟᱨᱳᱲ ᱴᱟᱠᱟ᱾ ᱩᱱᱤ ᱫᱚ ᱜᱤᱡᱟ ᱨᱮ, ᱜᱤᱡᱟ ᱫᱚ ᱢᱤᱫᱴᱮᱱ ᱥᱚᱦᱚᱨ ᱨᱮᱱᱟᱜ ᱧᱩᱛᱩᱢ ᱠᱟᱱᱟ, ᱚᱸᱰᱮ ᱥᱠᱩᱞ ᱵᱮᱱᱟᱣ ᱞᱟᱹᱜᱤᱫ ᱮ ᱫᱟᱱ ᱞᱮᱫᱟ᱾ ᱠᱨᱤᱥᱴᱤᱭᱟᱱᱳ ᱨᱳᱱᱟᱞᱰᱳ ᱥᱤᱜᱨᱮᱴ ᱟᱨ ᱥᱟᱨᱟᱵ ᱠᱷᱚᱱ ᱥᱟᱺᱜᱤᱧ ᱨᱮ ᱛᱟᱦᱮᱱ ᱠᱟᱱᱟ᱾ ᱠᱨᱤᱥᱴᱤᱭᱟᱱᱳ ᱨᱳᱱᱟᱞᱰᱳ ᱫᱚ ᱟᱭᱟᱜ ᱦᱚᱲᱢᱚ ᱨᱮ ᱮᱠᱮᱱ ᱱᱚᱣᱟ ᱠᱷᱟᱹᱛᱤᱨ ᱛᱮ ᱴᱮᱴᱩ ᱵᱟᱭ ᱵᱮᱱᱟᱣ ᱦᱚᱪᱚ ᱠᱟᱫᱟ, ᱪᱮᱫᱟᱜ ᱡᱮ ᱩᱱᱤ ᱫᱚ ᱞᱟᱜᱟᱛᱟᱨ ᱦᱟᱢᱮᱥᱟ ᱵᱞᱟᱰ ᱮ ᱰᱳᱱᱮᱴ ᱮᱫᱟ᱾ ᱱᱩᱭ ᱠᱟᱢᱟᱞ ᱨᱮᱱ ᱢᱟᱱᱣᱟ ᱫᱩᱱᱤᱭᱟᱹ ᱨᱮᱱ 1 ᱱᱚᱢᱵᱚᱨ ᱯᱷᱩᱴᱵᱚᱞ ᱯᱞᱮᱭᱟᱨ ᱦᱩᱭᱩᱜ ᱥᱟᱶᱛᱮ ᱠᱤᱥᱟᱹᱬ ᱦᱚᱲ ᱨᱮᱱᱟᱜ ᱞᱤᱥᱴ ᱨᱮᱦᱚᱸ ᱥᱟᱢᱤᱞ ᱢᱮᱱᱟᱭᱟ᱾ ᱠᱨᱤᱥᱴᱤᱭᱟᱱᱳ ᱨᱳᱱᱟᱞᱰᱳ ᱫᱚ ᱚᱸᱰᱮ ᱥᱮᱴᱮᱨ ᱟᱠᱟᱱᱟ, ᱚᱠᱟᱨᱮ ᱥᱟᱱᱟᱢ ᱠᱷᱤᱞᱟᱲᱤᱭᱟᱜ ᱥᱮᱴᱮᱨᱚᱜ ᱨᱮᱱᱟᱜ ᱠᱩᱠᱢᱩ ᱛᱟᱦᱮᱱ ᱠᱟᱱ᱾ ᱟᱢ ᱡᱟᱦᱟᱸ ᱦᱚᱨ ᱨᱮᱜᱮ ᱢᱮᱱᱟᱢ, ᱟᱢᱟᱜ ᱢᱮᱦᱱᱚᱛ ᱟᱨ ᱠᱩᱨᱩᱢᱩᱴᱩ ᱟᱢ ᱦᱚᱸ ᱟᱹᱰᱤ ᱢᱟᱨᱟᱝ ᱦᱚᱲᱮ ᱵᱮᱱᱟᱣ ᱫᱟᱲᱮᱭᱟᱢᱟ᱾ ᱠᱨᱤᱥᱴᱤᱭᱟᱱᱳ ᱨᱳᱱᱟᱞᱰᱳᱣᱟᱜ ᱡᱤᱭᱚᱱ ᱧᱮᱞᱛᱮ ᱟᱵᱚ ᱦᱚᱸ ᱱᱚᱣᱟ ᱥᱤᱠᱷᱟᱹᱣᱱᱟ ᱵᱚᱱ ᱧᱟᱢ ᱮᱫᱟ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ? ᱞᱟᱹᱭ ᱛᱟᱵᱚᱱ ᱯᱮ ᱠᱚᱢᱮᱱᱴ ᱨᱮ᱾ ᱟᱨ ᱡᱩᱫᱤ ᱱᱚᱣᱟ ᱪᱮᱱᱮᱞ ᱨᱮ ᱱᱟᱣᱟ ᱜᱮᱯᱮ ᱦᱮᱡ ᱠᱟᱱᱟ ᱟᱨ ᱵᱟᱯᱮ ᱥᱟᱵᱥᱠᱨᱟᱭᱤᱵ ᱠᱟᱫᱟ, ᱛᱚᱵᱮ ᱥᱟᱵᱥᱠᱨᱟᱭᱤᱵ ᱛᱟᱵᱚᱱ ᱯᱮ᱾ ᱪᱮᱫᱟᱜ ᱡᱮ ᱜᱟᱛᱮ ᱠᱚ, ᱱᱤᱭᱟᱹ ᱯᱮ ᱥᱟᱵᱥᱠᱨᱟᱭᱤᱵ ᱞᱮᱠᱷᱟᱱ ᱦᱟᱢᱮᱥᱟ ᱱᱟᱣᱟ ᱱᱟᱣᱟ ᱵᱷᱤᱰᱤᱭᱳ ᱚᱱᱠᱟ ᱜᱮ ᱧᱟᱢ ᱨᱮᱜᱮ ᱯᱮ ᱛᱟᱦᱮᱱᱟ᱾ ᱡᱩᱫᱤ ᱤᱧ ᱵᱟᱵᱚᱫ ᱛᱮ ᱡᱟᱹᱥᱛᱤ ᱵᱟᱰᱟᱭ ᱥᱟᱱᱟᱭᱮᱫ ᱯᱮ ᱠᱷᱟᱱ, ᱯᱷᱚᱞᱳᱭᱤᱧ ᱛᱟᱵᱚᱱ ᱯᱮ ᱤᱱᱥᱴᱟᱜᱨᱟᱢ ᱨᱮ, ᱟᱨ ᱵᱟᱠᱷᱟᱱ ᱠᱚᱭᱚᱜ ᱦᱚᱨ ᱛᱟᱵᱚᱱ ᱯᱮ ᱟᱜᱽᱞᱟ ᱵᱷᱤᱰᱤᱭᱳ ᱦᱟᱹᱵᱤᱡ᱾ ᱛᱚᱵᱮ ᱥᱟᱱᱟᱢ ᱠᱷᱚᱱ ᱢᱟᱲᱟᱝ ᱨᱮ ᱤᱧ ᱥᱮᱫ ᱠᱷᱚᱱ ᱡᱚᱦᱟᱨ᱾